ᱥᱟᱱᱟᱢ ᱠᱚᱜᱮ ᱦᱩᱞ ᱡᱚᱦᱟᱨ᱾ ᱛᱚᱵᱮ ᱫᱟᱨᱟᱭ ᱠᱟᱱ 30 ᱡᱩᱱ ᱛᱟᱹᱨᱤᱠᱷ ᱢᱟ ᱟᱵᱚ ᱥᱟᱱᱛᱟᱲ ᱠᱚᱣᱟᱜ ᱢᱤᱫᱴᱮᱱ ᱦᱩᱞ ᱫᱤᱵᱚᱥ ᱠᱟᱱᱟ᱾ ᱟᱨ ᱟᱥᱟᱢ ᱨᱮᱫᱚ ᱥᱟᱱᱟᱢ ᱥᱟᱶᱛᱟ, ᱯᱟᱹᱴᱷᱩᱣᱟᱹ ᱥᱟᱶᱛᱟᱣᱟᱜ ᱟᱹᱭᱩᱨ ᱞᱮᱠᱟᱛᱮ ᱜᱩᱣᱟᱦᱟᱴᱤ ᱥᱨᱤᱢᱚᱱᱛᱚ ᱥᱚᱝᱠᱚᱨᱫᱮᱵ ᱠᱚᱞᱟ ᱠᱷᱮᱛᱨᱚ ᱨᱮ ᱦᱩᱭᱩᱜ ᱨᱮᱭᱟᱜ ᱥᱮ ᱢᱟᱱᱟᱣ ᱞᱟᱹᱜᱤᱫ ᱛᱮ ᱜᱚᱴᱟᱣ ᱟᱠᱟᱱᱟ, ᱡᱟᱛᱮ ᱚᱸᱰᱮ ᱢᱟᱱᱟᱣ ᱥᱮᱫ ᱛᱮ ᱥᱚᱨᱠᱟᱨ ᱦᱚᱸ ᱟᱵᱚ ᱥᱟᱱᱛᱟᱲ ᱠᱚᱭ ᱩᱨᱩᱢ ᱫᱟᱲᱮᱭᱟᱵᱚᱱ᱾ ᱟᱫᱚ ᱚᱱᱟ ᱠᱚ ᱞᱟᱹᱜᱤᱫ ᱛᱮᱜᱮ ᱥᱟᱱᱟᱢ ᱥᱟᱶᱛᱟ, ᱯᱟᱹᱴᱷᱩᱣᱟᱹ ᱥᱟᱶᱛᱟ ᱟᱢᱡᱩᱞᱤ ᱟᱧᱪᱚᱞᱤᱠ ᱠᱚᱢᱤᱴᱤ ᱫᱚ ᱛᱮᱦᱮᱧ ᱢᱤᱫᱴᱮᱡ ᱮᱠᱡᱤᱠᱤᱭᱩᱴᱤᱵᱷ ᱜᱟᱯᱟᱞᱢᱟᱨᱟᱣ ᱮ ᱦᱩᱭ ᱦᱚᱪᱚ ᱠᱮᱫᱟ᱾ ᱟᱫᱚ ᱚᱱᱟ ᱜᱟᱯᱟᱞᱢᱟᱨᱟᱣ ᱨᱮ ᱪᱮᱫ ᱠᱚ ᱜᱚᱴᱟᱭᱮᱱᱟ, ᱪᱮᱫ ᱠᱚ ᱥᱤᱫᱷᱟᱱᱛᱚ ᱦᱩᱭᱱᱟ, ᱱᱚᱣᱟ ᱵᱷᱤᱰᱤᱭᱳ ᱨᱮ ᱠᱷᱟᱴᱚ ᱛᱮᱧ ᱵᱟᱰᱟᱭ ᱦᱚᱪᱚ ᱵᱚᱱᱟ ᱥᱮ ᱠᱷᱟᱴᱚ ᱛᱮᱵᱚᱱ ᱟᱸᱡᱚᱢᱟ ᱡᱮ ᱚᱱᱟ ᱮᱠᱡᱤᱠᱤᱭᱩᱴᱤᱵᱷ ᱨᱮ ᱪᱮᱫ ᱠᱚᱠᱚ ᱜᱚᱴᱟ ᱠᱮᱫᱟ᱾ ᱟᱫᱚ ᱫᱟᱭᱟ ᱠᱟᱛᱮ ᱱᱚᱣᱟ ᱵᱷᱤᱰᱤᱭᱳ ᱯᱮ ᱧᱮᱞ ᱯᱩᱨᱟᱹᱣ ᱛᱟᱵᱚᱱᱟ᱾ ᱛᱮᱦᱮᱧᱟᱜ ᱱᱚᱣᱟ ᱮᱠᱡᱤᱠᱤᱭᱩᱴᱤᱵᱷ ᱜᱟᱯᱟᱞᱢᱟᱨᱟᱣ ᱨᱮᱭᱟᱜ ᱢᱩᱞ ᱡᱚᱥ ᱠᱟᱛᱷᱟᱭ ᱞᱟᱹᱭ ᱠᱮᱫᱟ ᱟᱢᱡᱩᱞᱤ ᱟᱧᱪᱚᱞᱤᱠ ᱠᱚᱢᱤᱴᱤ ᱨᱮᱱ ᱮᱥᱤᱥᱴᱮᱱᱴ ᱥᱮᱠᱨᱮᱴᱟᱨᱤ, ᱢᱮᱛᱟᱜ ᱢᱮ ᱥᱚᱦᱚᱫ ᱯᱟᱨᱟᱱᱤᱠ, ᱢᱟᱱᱚᱛᱟᱱ ᱪᱩᱱᱩ ᱢᱩᱨᱢᱩ᱾ ᱟᱫᱚ ᱫᱮᱞᱟ ᱚᱱᱟ ᱨᱮᱭᱟᱜ ᱩᱫᱽᱫᱮᱥᱥᱚ ᱠᱚᱵᱚᱱ ᱟᱸᱡᱚᱢ ᱞᱮᱜᱮ᱾ ᱛᱚᱵᱮ ᱛᱮᱦᱮᱧᱟᱜ ᱢᱩᱞ ᱡᱚᱥ ᱠᱟᱛᱷᱟ ᱫᱚ ᱱᱚᱣᱟ ᱜᱮ ᱦᱩᱭᱱᱟ, ᱟᱵᱚ 30 ᱡᱩᱱ ᱵᱟᱵᱚᱫ ᱨᱮ ᱚᱠᱟᱴᱟᱜ ᱫᱚ ᱜᱩᱣᱟᱦᱟᱴᱤ ᱥᱨᱤᱢᱚᱱᱛᱚ ᱥᱚᱝᱠᱚᱨᱫᱮᱵ ᱠᱚᱞᱟ ᱠᱷᱮᱛᱨᱚ ᱨᱮ ᱚᱠᱟᱴᱟᱜ ᱯᱨᱳᱜᱨᱟᱢ ᱫᱚᱦᱚ ᱟᱠᱟᱱᱟ, ᱚᱱᱟ ᱯᱨᱳᱜᱨᱟᱢ ᱵᱟᱵᱚᱫ ᱨᱮ ᱟᱵᱚ ᱪᱮᱫ ᱞᱮᱠᱟ ᱛᱮᱵᱚᱱ ᱥᱮᱱ ᱫᱟᱲᱮ ᱠᱚᱣᱟ, ᱚᱱᱟ ᱵᱟᱵᱚᱫ ᱛᱮ ᱢᱤᱫᱴᱮᱱ ᱠᱚᱢᱤᱴᱤ ᱵᱚᱱ ᱵᱮᱱᱟᱣᱟ᱾ ᱟᱨ ᱢᱤᱫᱴᱮᱡ ᱫᱚ ᱠᱚᱢᱤᱴᱤ ᱵᱟᱸᱫᱷᱟᱣ, ᱟᱨ ᱢᱤᱫᱴᱮᱡ ᱫᱚ 30 ᱡᱩᱱ ᱵᱟᱵᱚᱫ ᱨᱮ ᱰᱤᱥᱴᱨᱤᱠᱴ ᱠᱷᱚᱱ ᱢᱤᱫᱴᱮᱡ ᱢᱤᱫ ᱜᱷᱟᱨᱚᱸᱡᱽ ᱠᱷᱚᱱ ᱠᱟᱞᱮᱠᱥᱚᱱ ᱠᱚ ᱫᱚᱦᱚ ᱟᱠᱟᱫᱟ᱾ ᱠᱟᱞᱮᱠᱥᱚᱱ 50 ᱴᱟᱠᱟ ᱠᱟᱛᱮ ᱯᱟᱨ ᱜᱷᱟᱨᱚᱸᱡᱽ ᱨᱮ᱾ ᱟᱨ 30 ᱡᱩᱱ ᱨᱮᱭᱟᱜ ᱵᱟᱵᱚᱫ ᱨᱮ, 30 ᱡᱩᱱ ᱨᱮᱭᱟᱜ ᱫᱤᱱ ᱦᱤᱞᱳᱜ ᱨᱮ ᱟᱵᱚ ᱩᱱ ᱦᱤᱞᱳᱜ ᱯᱨᱚᱛᱮᱠ ᱜᱷᱟᱨᱚᱸᱡᱽ ᱠᱷᱚᱱ ᱜᱮ ᱠᱟᱹᱢᱤ ᱠᱟᱹᱥᱱᱤ ᱨᱮᱭᱟᱜ ᱵᱚᱱᱫᱚᱭ ᱨᱮᱭᱟᱜ ᱡᱟᱹᱨᱩᱲ ᱢᱮᱱᱟᱜᱼᱟ᱾ ᱟᱨ ᱢᱩᱞ ᱡᱚᱥ ᱠᱟᱛᱷᱟ ᱫᱚ ᱯᱮᱭᱟ ᱜᱮᱭᱟ, ᱯᱮᱭᱟ ᱪᱮᱛᱟᱱ ᱨᱮᱜᱮ ᱜᱟᱯᱟᱞᱢᱟᱨᱟᱣ ᱪᱟᱞᱟᱜᱼᱟ᱾ 30 ᱡᱩᱱ ᱵᱟᱵᱚᱫ ᱛᱮ ᱜᱩᱣᱟᱦᱟᱴᱤ ᱵᱚᱱ ᱪᱟᱞᱟᱜᱼᱟ, ᱚᱱᱟ ᱪᱮᱛᱟᱱ ᱨᱮ ᱠᱚᱢᱤᱴᱤ ᱵᱚᱱ ᱪᱮᱫ ᱞᱮᱠᱟ ᱛᱮᱵᱚᱱ ᱢᱮᱱᱮᱡᱟ, ᱠᱚᱢᱤᱴᱤ ᱥᱴᱨᱚᱝ ᱵᱚᱱ ᱵᱮᱱᱟᱣ ᱠᱚᱣᱟ, ᱪᱮᱫ ᱞᱮᱠᱟ ᱦᱚᱲ ᱵᱚᱱ ᱤᱫᱤ ᱫᱟᱲᱮ ᱠᱚᱣᱟ, ᱚᱱᱟ ᱨᱮᱭᱟᱜ ᱪᱮᱫ ᱞᱮᱠᱟ ᱵᱚᱱ ᱞᱤᱰ ᱞᱮᱠᱷᱟᱱ ᱦᱚᱲ ᱵᱚᱱ ᱤᱫᱤ ᱫᱟᱲᱮ ᱠᱮᱠᱚᱣᱟ, ᱚᱱᱟ ᱪᱮᱛᱟᱱ ᱨᱮ ᱵᱚᱱ ᱪᱚᱨᱪᱟᱭᱟ᱾ ᱟᱨ 30 ᱡᱩᱱ ᱨᱮ ᱠᱟᱞᱮᱠᱥᱚᱱ ᱯᱚᱭᱥᱟ ᱯᱟᱨ ᱜᱷᱟᱨᱚᱸᱡᱽ ᱨᱮ 50 ᱴᱟᱠᱟ ᱠᱟᱛᱮ, ᱟᱨ ᱢᱤᱫᱴᱮᱡ ᱫᱚ ᱠᱤ ᱢᱤᱫᱴᱮᱡ ᱮᱡᱮᱱᱰᱟ ᱫᱚ ᱦᱩᱭᱱᱟ 30 ᱡᱩᱱ ᱨᱮ ᱠᱟᱹᱢᱤ ᱠᱟᱹᱥᱱᱤ ᱵᱚᱱᱫᱚ ᱨᱮᱭᱟᱜ᱾ ᱟᱨ ᱵᱤᱥᱮᱥ ᱨᱮᱭᱟᱜ ᱤᱧᱟᱹᱜ ᱢᱩᱞ ᱠᱟᱛᱷᱟ ᱫᱚ ᱱᱤᱭᱟᱹ ᱜᱮ ᱛᱟᱦᱮᱸ ᱠᱟᱱᱟ, ᱱᱤᱭᱟᱹ ᱠᱚ ᱞᱟᱹᱭ ᱠᱟᱛᱮ ᱜᱮ᱾ ᱛᱚᱵᱮ ᱯᱟᱹᱦᱤᱞ ᱱᱚᱢᱵᱚᱨ ᱨᱮ ᱱᱚᱣᱟ ᱜᱮ ᱜᱚᱴᱟᱭᱮᱱᱟ ᱡᱮ ᱟᱵᱚ ᱟᱢᱡᱩᱞᱤᱭᱟ ᱟᱧᱪᱚᱞᱤᱠ ᱠᱚᱢᱤᱴᱤ ᱠᱷᱚᱱ ᱢᱤᱢᱤᱫ ᱟᱛᱳ ᱠᱷᱚᱱ ᱜᱮ ᱜᱟᱹᱰᱤ ᱢᱮᱱᱟᱜᱼᱟ, ᱵᱟᱥ ᱢᱮᱱᱟᱜᱼᱟ, ᱣᱤᱝᱜᱟᱨ ᱢᱮᱱᱟᱜᱼᱟ᱾ ᱟᱫᱚ ᱚᱱᱟᱛᱮ ᱯᱨᱚᱛᱮᱠ ᱜᱟᱹᱰᱤ ᱨᱮᱜᱮ ᱢᱟᱱᱮ ᱟᱵᱚ ᱠᱚᱢᱤᱴᱤ ᱨᱮᱱ ᱦᱚᱲ ᱫᱚ ᱢᱤᱢᱤᱫ ᱦᱚᱲ ᱥᱮ ᱵᱟᱵᱟᱨ ᱦᱚᱲ ᱠᱟᱛᱮ ᱛᱟᱦᱮᱱ ᱡᱟᱹᱨᱩᱲᱟ᱾ ᱠᱟᱨᱚᱱ ᱟᱵᱚ ᱦᱚᱲ ᱠᱚ ᱟᱹᱰᱤ ᱩᱛᱟᱹᱨ ᱦᱚᱲ ᱫᱚ ᱨᱟᱹᱥᱠᱟᱹ ᱛᱮᱠᱚ ᱪᱟᱞᱟᱜ ᱠᱟᱱᱟ ᱚᱸᱰᱮ᱾ ᱠᱟᱨᱚᱱ ᱟᱵᱚ ᱦᱚᱲ ᱠᱚᱫᱚ ᱜᱟᱹᱰᱤ ᱨᱮ ᱫᱮᱡᱚᱜ ᱥᱮ ᱢᱤᱢᱤᱫ ᱡᱟᱭᱜᱟ ᱫᱟᱬᱟᱱ ᱵᱟᱠᱚ ᱦᱮᱣᱟᱣᱟ᱾ ᱟᱫᱚ ᱚᱱᱟ ᱤᱭᱟᱹᱛᱮ ᱡᱮᱢᱚᱱ ᱟᱵᱚᱨᱮᱱ ᱦᱚᱲ ᱠᱚ ᱢᱚᱡᱽ ᱛᱮᱵᱚᱱ ᱟᱹᱭᱩᱨ ᱤᱫᱤ ᱫᱟᱲᱮᱭᱟᱠᱚ ᱟᱨ ᱟᱭᱢᱟ ᱞᱮᱠᱟᱱᱟᱜ ᱢᱩᱥᱠᱤᱞ ᱠᱷᱚᱱ ᱵᱚᱱ ᱨᱩᱠᱷᱤᱭᱟᱹ ᱫᱟᱲᱮᱭᱟᱠᱚ, ᱚᱱᱟ ᱞᱟᱹᱜᱤᱫ ᱛᱮ ᱟᱵᱚ ᱠᱚᱢᱤᱴᱤ ᱨᱮᱱ ᱦᱚᱲ ᱠᱚᱫᱚ ᱡᱮ ᱯᱨᱚᱛᱮᱠ ᱜᱟᱹᱰᱤ ᱨᱮᱜᱮ ᱢᱟᱱᱮ ᱛᱟᱦᱮᱱ ᱡᱟᱹᱨᱩᱲᱟ ᱢᱮᱱᱛᱮ ᱛᱮᱦᱮᱧᱟᱜ ᱜᱟᱯᱟᱞᱢᱟᱨᱟᱣ ᱨᱮᱫᱚ ᱜᱚᱴᱟᱭᱮᱱᱟ᱾ ᱟᱫᱚ ᱥᱚᱦᱚᱫ ᱢᱟᱹᱡᱷᱤᱭᱟᱜ ᱥᱚᱞᱦᱟ ᱛᱷᱚᱲᱟ ᱜᱟᱱ ᱵᱚᱱ ᱟᱸᱡᱚᱢ ᱞᱟᱹᱜᱤᱫ ᱪᱮᱫ ᱠᱚ ᱥᱚᱞᱦᱟᱭ ᱮᱢᱟᱫ ᱵᱚᱱᱟ᱾ ᱟᱢᱡᱩᱞᱤ ᱨᱮᱢᱟ ᱟᱵᱚᱨᱮᱱ ᱮᱰᱵᱟᱭᱡᱟᱨ ᱢᱚᱦᱟᱥᱚᱭ ᱦᱚᱸ ᱪᱟᱞᱟᱜ ᱠᱟᱱ ᱜᱮᱭᱟ ᱡᱟᱹᱱᱤᱡ, ᱟᱨ ᱥᱚᱸᱜᱮ ᱛᱮ ᱫᱤᱵᱩ ᱛᱟᱠᱚ ᱦᱮᱱᱟᱜ ᱠᱚᱣᱟ, ᱥᱟᱦᱟᱡᱽ ᱢᱮᱱᱟᱭᱟ᱾ ᱟᱨ ᱦᱟᱹᱛᱤ ᱠᱩᱞᱦᱤ ᱚᱠᱟᱴᱟᱜ ᱱᱤᱛᱚᱜ ᱱᱚᱰᱮ ᱤᱭᱟᱹ ᱠᱟᱱ, ᱚᱱᱟ ᱨᱮ ᱞᱟᱹᱜᱤᱫ ᱢᱟ ᱤᱧ ᱢᱤᱱᱟᱹᱧᱟ, ᱟᱨ ᱟᱵᱚᱨᱮᱱ ᱨᱚᱵᱮᱱ ᱵᱟᱥᱠᱮ ᱩᱱᱤ ᱦᱚᱸ ᱢᱮᱱᱟᱭᱟ᱾ ᱛᱚ ᱚᱱᱟ ᱞᱮᱠᱟᱛᱮ ᱚᱸᱰᱮ ᱟᱞᱥᱤ ᱠᱚᱨᱮᱱ ᱛᱷᱚᱲᱟ ᱯᱮ ᱰᱷᱮᱨ ᱧᱚᱜᱚᱜ ᱠᱟᱱᱟ, ᱵᱟᱨ ᱦᱚᱲ ᱜᱟᱱ ᱟᱵᱚ ᱥᱮᱫ ᱠᱷᱚᱱ ᱢᱟᱱᱮ ᱵᱟᱨ ᱦᱚᱲ ᱜᱟᱱ ᱩᱱᱠᱩᱣᱟᱜ ᱤᱭᱟᱹ ᱨᱮ ᱵᱟᱥ ᱨᱮ ᱵᱷᱚᱨᱟᱣ ᱠᱚᱣᱟ᱾ ᱪᱮᱫᱟᱜ ᱡᱮ ᱦᱚᱞᱟ ᱜᱮ, ᱦᱚᱞᱟ ᱫᱚ ᱢᱟᱦᱫᱮᱨ ᱞᱤᱧ ᱯᱷᱳᱱ ᱞᱮᱫᱟ, ᱩᱱᱠᱩ ᱠᱚ ᱢᱮᱱ ᱠᱮᱫᱟ ᱡᱮᱢᱚᱱ ᱯᱨᱚᱛᱮᱠ ᱜᱟᱹᱰᱤ ᱨᱮ ᱟᱵᱚᱨᱮᱱ ᱦᱚᱲ ᱛᱟᱦᱮᱱᱚᱜ ᱛᱟᱵᱚᱱ ᱯᱮ᱾ ᱢᱤᱫ ᱵᱟᱨ ᱚᱠᱚᱭ ᱫᱚ ᱨᱟᱹᱥᱠᱟᱹ ᱛᱮᱠᱚ ᱪᱟᱞᱟᱜ ᱠᱟᱱᱟ, ᱟᱨ ᱵᱟᱢ ᱤᱫᱤᱭ ᱛᱮᱢᱟ ᱟᱵᱚ ᱚᱸᱰᱮ ᱥᱚᱝᱠᱷᱟ ᱰᱷᱮᱨᱚᱜ ᱦᱩᱭᱩᱜ ᱠᱟᱱᱟ, ᱟᱨ ᱵᱟᱢ ᱤᱫᱤᱭ ᱛᱮᱢᱟ ᱵᱟᱝ ᱦᱩᱭᱩᱜ ᱠᱟᱱᱟ᱾ ᱛᱚ ᱟᱵᱚ ᱠᱚ ᱚᱱᱟ ᱛᱷᱚᱲᱟ ᱜᱟᱱ ᱵᱟᱵᱚᱱ ᱵᱮᱸᱜᱮᱫ ᱧᱚᱜᱼᱟ ᱥᱮ᱾ ᱛᱚᱵᱮ ᱫᱚᱥᱟᱨ ᱱᱚᱢᱵᱚᱨ ᱨᱮ ᱱᱚᱣᱟ ᱜᱮ ᱜᱟᱞᱢᱟᱨᱟᱣ ᱨᱮ ᱜᱚᱴᱟᱭᱮᱱᱟ ᱡᱮ ᱚᱠᱟ ᱫᱚ 30 ᱡᱩᱱ ᱛᱟᱹᱨᱤᱠᱷ, ᱮᱱ ᱦᱤᱞᱳᱜ ᱫᱚ ᱟᱵᱚ ᱡᱚᱛᱚ ᱦᱚᱲ ᱜᱮ ᱢᱟᱱᱟᱣ ᱞᱟᱹᱜᱤᱫ ᱟᱹᱰᱤ ᱫᱟᱭᱤᱛᱛᱚ ᱠᱟᱱ ᱛᱟᱵᱚᱱᱟ᱾ ᱪᱟᱦᱮ ᱵᱚᱱ ᱪᱟᱞᱟᱜ, ᱪᱟᱦᱮ ᱵᱟᱵᱚᱱ ᱪᱟᱞᱟᱜ, ᱢᱮᱱᱠᱷᱟᱱ ᱮᱱ ᱦᱤᱞᱳᱜ ᱫᱚ ᱠᱟᱹᱢᱤ ᱠᱟᱹᱥᱱᱤ ᱦᱚᱸ ᱯᱩᱨᱱᱚ ᱥᱮ ᱯᱩᱨᱟᱹᱯᱩᱨᱤ ᱵᱚᱱ ᱵᱚᱱᱫᱚᱭᱟ ᱟᱨ ᱚᱱᱟ ᱫᱤᱱ ᱵᱚᱱ ᱢᱟᱱᱟᱣᱟ᱾ ᱟᱫᱚ ᱚᱱᱟ ᱨᱮᱭᱟᱜ ᱜᱮ ᱟᱵᱚᱨᱮᱱ ᱥᱚᱦᱚᱫ ᱯᱟᱨᱟᱱᱤᱠ, ᱚᱠᱚᱭ ᱫᱚ ᱟᱢᱡᱩᱞᱤ ᱟᱧᱪᱚᱞᱤᱠ ᱠᱚᱢᱤᱴᱤ ᱨᱮᱱ ᱥᱚᱦᱚᱫ ᱯᱟᱨᱟᱱᱤᱠ, ᱩᱱᱤᱭᱟᱜ ᱢᱤᱫ ᱵᱟᱨ ᱥᱚᱞᱦᱟ ᱠᱟᱛᱷᱟ ᱛᱷᱚᱲᱟ ᱜᱟᱱ ᱵᱚᱱ ᱟᱸᱡᱚᱢ ᱛᱟᱭᱟ᱾ ᱮᱱᱦᱤᱞᱳᱜ 30 ᱡᱩᱱ ᱨᱮᱱᱟᱜ ᱥᱚᱢᱚᱭ ᱨᱮ ᱡᱩᱫᱤ ᱟᱵᱚ ᱵᱟᱵᱚᱱ ᱢᱟᱱᱟᱣ ᱠᱷᱟᱱ, ᱵᱤᱥᱮᱥ ᱠᱟᱭᱛᱮ ᱫᱩᱨᱵᱚᱞᱚᱛᱟ ᱟᱵᱚ ᱴᱷᱮᱱ ᱜᱮ᱾ ᱡᱩᱫᱤ ᱥᱚᱨᱠᱟᱨ ᱡᱩᱫᱤ ᱢᱟᱱᱟᱣ ᱠᱟᱛᱮ ᱟᱵᱚ ᱵᱟᱵᱚᱱ ᱢᱟᱱᱟᱣ ᱠᱷᱟᱱ ᱢᱟ ᱟᱵᱚ ᱞᱟᱹᱜᱤᱫ ᱜᱮ ᱠᱷᱚᱛᱤ ᱦᱩᱭᱩᱜᱼᱟ᱾ ᱚᱱᱟᱛᱮ ᱟᱧᱪᱚᱞᱤᱠ ᱞᱮᱠᱟ ᱛᱮᱫᱚ ᱱᱚᱣᱟ ᱞᱮ ᱢᱮᱱ ᱦᱚᱪᱚᱭᱮᱫᱟ, ᱟᱧᱪᱚᱞᱤᱠ ᱠᱚᱢᱤᱴᱤ ᱥᱮᱫ ᱞᱮᱠᱟ ᱛᱮᱫᱚ ᱯᱨᱚᱛᱮᱠ ᱜᱷᱟᱨᱚᱸᱡᱽ ᱨᱮᱭᱟᱜ ᱩᱱ ᱦᱤᱞᱳᱜ ᱠᱟᱹᱢᱤ ᱫᱚ ᱵᱚᱱᱫᱚᱜᱼᱟ᱾ ᱟᱨ ᱛᱤᱱᱟᱹᱜ ᱦᱚᱲ ᱠᱚ ᱪᱟᱞᱟᱜ ᱢᱟᱠᱚ ᱪᱟᱞᱟᱜ ᱛᱟᱵᱚᱱᱟ ᱜᱩᱣᱟᱦᱟᱴᱤ, ᱛᱤᱱᱟᱹᱜ ᱥᱟᱨᱮᱡ ᱦᱚᱲ ᱫᱚ ᱚᱱᱟ ᱡᱮᱢᱚᱱ ᱢᱤᱫᱴᱮᱡ ᱦᱚᱸ ᱵᱟᱜᱟᱱ ᱨᱮ ᱟᱞᱚ ᱠᱚ ᱠᱟᱹᱢᱤ᱾ ᱦᱩᱭ ᱫᱟᱲᱮᱭᱟᱜᱼᱟ ᱩᱱ ᱦᱤᱞᱳᱜ ᱯᱟᱥᱮ ᱦᱩᱞ ᱫᱤᱵᱚᱥ ᱨᱮ ᱟᱲᱟᱜ ᱥᱤᱫ ᱠᱚ ᱪᱮᱫ ᱠᱚ ᱯᱟᱥᱮ ᱦᱩᱭ ᱛᱟᱦᱮᱱᱟ ᱪᱚ, ᱩᱱ ᱦᱤᱞᱳᱜ ᱨᱮ ᱡᱮᱢᱚᱱ ᱟᱵᱚ ᱯᱚᱨᱡᱟᱯᱛᱚ ᱵᱚᱱ ᱫᱩᱜ ᱫᱟᱲᱮᱭᱟᱠᱚ ᱥᱮ ᱵᱚᱱ ᱞᱟᱦᱟᱣᱟᱜ ᱞᱮᱠᱟ ᱫᱤᱱ ᱠᱚᱵᱚᱱ ᱯᱷᱮᱨᱟᱣᱱᱟ ᱢᱮᱱᱛᱮ ᱵᱚᱱ ᱟᱴᱠᱟᱨ ᱫᱟᱲᱮᱭᱟᱜ, ᱡᱮ ᱩᱱ ᱦᱤᱞᱳᱜ ᱫᱤᱱ ᱨᱮᱫᱚ ᱵᱟᱵᱚᱱ ᱠᱟᱹᱢᱤ ᱢᱟ ᱢᱮᱱᱛᱮ᱾ ᱟᱨ ᱢᱤᱫ ᱵᱟᱨ ᱥᱚᱢᱚᱥᱥᱟ ᱦᱩᱭᱩᱜᱼᱟ, ᱯᱟᱥᱮᱡ ᱟᱵᱚ ᱦᱚᱲ ᱢᱟ ᱰᱷᱮᱨ ᱵᱚᱱ ᱪᱟᱞᱟᱜ ᱛᱮ ᱯᱟᱥᱮᱡ ᱵᱟᱵᱚᱱ ᱠᱟᱹᱢᱤᱭᱟ, ᱟᱨ ᱥᱮ ᱢᱤᱫ ᱵᱟᱨ ᱫᱟᱫᱨᱟ ᱠᱚ ᱟᱫᱚ ᱟᱲᱟᱜ ᱠᱚ ᱥᱤᱫᱟ, ᱡᱮᱢᱚᱱ ᱩᱱ ᱦᱤᱞᱳᱜ ᱨᱮ ᱟᱵᱚ ᱴᱚᱞᱟ ᱨᱮᱱ ᱦᱚᱲ ᱥᱮ ᱢᱤᱫ ᱵᱟᱨ ᱜᱷᱟᱨᱚᱸᱡᱽ ᱠᱷᱚᱱ ᱡᱮᱢᱚᱱ ᱚᱸᱰᱮ ᱠᱟᱹᱢᱤ ᱟᱞᱚ ᱠᱚ ᱪᱟᱞᱟᱜ, ᱥᱮ ᱚᱸᱰᱮ ᱠᱚ ᱪᱟᱞᱟᱣ ᱞᱮᱱᱠᱷᱟᱱ ᱟᱵᱚ ᱩᱱᱠᱩ ᱪᱮᱛᱟᱱ ᱨᱮ ᱪᱮᱫ ᱮᱠᱥᱚᱱ ᱵᱚᱱ ᱦᱟᱛᱟᱣᱟ, ᱚᱱᱟ ᱫᱚ ᱟᱧᱪᱚᱞᱤᱠ ᱠᱷᱚᱱ ᱜᱮ ᱠᱮᱴᱮᱡ ᱦᱟᱸᱜ ᱵᱟᱰᱟᱭ ᱦᱚᱪᱚ ᱯᱮᱭᱟ᱾ ᱡᱮ ᱡᱩᱫᱤ ᱚᱠᱚᱭᱴᱟᱜ ᱟᱧᱪᱚᱞᱤᱠ ᱠᱷᱚᱱ, ᱚᱠᱚᱭᱴᱟᱜ ᱴᱚᱞᱟ ᱯᱟᱲᱟ ᱠᱷᱚᱱ ᱡᱩᱫᱤ ᱠᱚ ᱪᱟᱞᱟᱜ ᱠᱟᱹᱢᱤ ᱩᱱ ᱦᱤᱞᱳᱜ 30 ᱡᱩᱱᱟᱜ ᱛᱟᱹᱨᱤᱠᱷ ᱨᱮ, ᱛᱚᱵᱮ ᱩᱱ ᱦᱤᱞᱳᱜ ᱟᱧᱪᱚᱞᱤᱠ ᱞᱮᱠᱟ ᱛᱮᱫᱚ ᱱᱚᱣᱟ ᱞᱮ ᱯᱷᱤᱠᱥ ᱠᱟᱫᱟ, ᱟᱨ ᱚᱱᱟ ᱫᱚ ᱯᱨᱚᱥᱛᱟᱵ ᱟᱠᱟᱨ ᱨᱮ ᱚᱞ ᱨᱟᱠᱟᱵ ᱜᱮᱭᱟ᱾ ᱚᱠᱚᱭᱴᱟᱜ ᱡᱩᱫᱤ ᱪᱟᱞᱟᱜᱼᱟ ᱟᱨ ᱵᱟᱭ ᱵᱩᱡᱷᱟᱹᱣᱟ ᱩᱱ ᱦᱤᱞᱳᱜ ᱤᱭᱟᱹ ᱨᱮ, 30 ᱡᱩᱱ ᱨᱮ, ᱩᱱᱤ ᱫᱚ 500 ᱴᱟᱠᱟ ᱠᱟᱛᱮ ᱯᱷᱟᱭᱤᱱ ᱮ ᱧᱟᱢᱟ᱾ ᱟᱧᱪᱚᱞᱤᱠ ᱞᱮᱠᱟᱛᱮ ᱚᱱᱟ ᱫᱚ ᱵᱟᱸᱫᱷᱟᱣ ᱜᱮᱭᱟ ᱟᱨ ᱚᱱᱟ ᱠᱚᱞᱮ ᱠᱞᱤᱭᱟᱨ ᱠᱟᱫᱟ᱾ ᱟᱨ ᱚᱱᱟ ᱫᱚ, ᱚᱱᱟ ᱨᱮ ᱧᱮᱞ ᱛᱚᱫᱟᱨᱚᱠ ᱞᱟᱹᱜᱤᱫ ᱛᱮᱫᱚ ᱴᱚᱞᱟ ᱯᱟᱲᱟ ᱨᱮᱱ ᱢᱟᱹᱡᱷᱤ ᱯᱟᱨᱟᱱᱤᱠ ᱫᱟᱭᱤᱛᱛᱚ ᱮᱢᱟ ᱯᱮᱭᱟ, ᱡᱮᱢᱚᱱ ᱚᱱᱟ ᱨᱮ ᱚᱠᱚᱭᱴᱟᱜ ᱵᱟᱭ ᱵᱩᱡᱷᱟᱹᱣᱟ ᱥᱮ ᱟᱞᱮ ᱢᱟ ᱵᱟᱞᱮ ᱵᱟᱲᱟᱭᱟ, ᱴᱚᱞᱟ ᱨᱮᱱ ᱢᱟᱹᱡᱷᱤ ᱯᱟᱨᱟᱱᱤᱠ ᱜᱮ ᱚᱱᱟ ᱫᱚ ᱞᱟᱹᱭ ᱛᱟᱵᱚᱱ ᱯᱮ, ᱚᱠᱚᱭᱴᱟᱜ ᱵᱟᱭ ᱵᱩᱡᱷᱟᱹᱣ ᱮᱫᱟ ᱥᱮ ᱵᱟᱭ ᱟᱸᱡᱚᱢ ᱮᱫᱟ᱾ ᱡᱮᱢᱚᱱ ᱱᱤᱭᱟᱹ ᱫᱚᱢᱟᱜ ᱫᱚ ᱯᱨᱚᱛᱮᱠ ᱞᱮᱠᱟ ᱵᱚᱱ ᱯᱷᱚᱞᱳᱭᱟ, ᱟᱨ ᱚᱱᱟ 30 ᱡᱩᱱ ᱨᱮᱫᱚ ᱠᱟᱹᱢᱤ ᱠᱟᱹᱥᱱᱤ ᱞᱟᱹᱜᱤᱫ ᱛᱮᱫᱚ ᱡᱚᱛᱚ ᱵᱚᱱ ᱵᱚᱱᱫᱚᱭ ᱢᱟ᱾ ᱟᱨ ᱛᱚᱵᱮ ᱱᱚᱣᱟ ᱵᱟᱵᱚᱫ ᱛᱮ ᱟᱨᱦᱚᱸ ᱥᱚᱦᱚᱫ ᱢᱟᱹᱡᱷᱤ ᱢᱮᱱᱟᱭᱟ ᱟᱢᱡᱩᱞᱤ ᱟᱧᱪᱚᱞᱤᱠ ᱠᱚᱢᱤᱴᱤ ᱨᱮ, ᱩᱱᱤ ᱦᱚᱸ ᱱᱚᱣᱟ ᱨᱮᱭᱟᱜ ᱯᱩᱥᱴᱟᱹᱣ ᱛᱮ ᱵᱩᱡᱷᱟᱹᱣ ᱦᱚᱪᱚ ᱵᱚᱱ ᱞᱟᱹᱜᱤᱫ ᱢᱤᱫ ᱵᱟᱨ ᱥᱚᱞᱦᱮ ᱠᱟᱛᱷᱟ ᱵᱚᱱ ᱟᱸᱡᱚᱢ ᱛᱟᱭᱟ᱾ ᱚᱠᱟᱴᱟᱜ ᱚᱱᱮ ᱚᱱᱟᱭ ᱢᱮᱱ ᱠᱮᱫ, ᱚᱱᱟ ᱫᱚ ᱟᱞᱮ ᱡᱚᱛᱚ ᱦᱚᱲ ᱥᱟᱹᱨᱤ ᱡᱟᱹᱨᱤ ᱠᱟᱛᱮ ᱜᱮᱞᱮ ᱡᱩᱛ ᱠᱮᱫᱟ 500 ᱴᱟᱠᱟ ᱫᱚ ᱛᱮ᱾ ᱟᱨ ᱡᱩᱫᱤ ᱚᱠᱚᱭᱴᱟᱜ ᱮᱠᱟᱞ ᱛᱮᱜᱮ ᱵᱟᱭ ᱵᱩᱡᱷᱟᱹᱣ ᱮᱫᱟ, ᱩᱱᱤ ᱫᱚ ᱱᱟᱜ ᱦᱮᱡ ᱠᱟᱛᱮ ᱢᱚᱡᱽ ᱛᱮ ᱵᱩᱡᱷᱟᱹᱣ ᱦᱚᱪᱚᱭᱮᱭᱟ᱾ ᱱᱚᱣᱟ ᱦᱚᱸ ᱢᱤᱫᱴᱮᱡ ᱜᱚᱴᱟ ᱠᱟᱛᱮ ᱠᱟᱱᱟ᱾ ᱢᱮᱱᱠᱷᱟᱱ ᱛᱤᱦᱤᱧ ᱧᱮᱞ ᱠᱮᱜᱼᱟ ᱵᱚᱱ, ᱩᱱᱟᱹᱜ ᱫᱤᱱ ᱛᱤᱱᱟᱹᱜ ᱟᱵᱚ ᱪᱮᱛᱟᱱ ᱨᱮ ᱮᱴᱟᱜ ᱡᱟᱹᱛ ᱠᱚ, ᱯᱚᱨᱡᱟᱹᱛ ᱠᱚ ᱟᱵᱚ ᱪᱮᱛᱟᱱ ᱨᱮ ᱚᱱᱠᱟ ᱱᱟᱦᱟᱪᱟᱨ ᱠᱚ ᱪᱟᱞᱟᱣ ᱤᱫᱤ ᱠᱮᱫᱟ, ᱟᱲᱟᱜ ᱥᱟᱠᱟᱢ ᱞᱮᱠᱟ ᱠᱚ ᱢᱟᱜ ᱜᱚᱡ ᱜᱤᱰᱤ ᱠᱟᱜ ᱵᱚᱱᱟ᱾ 1996 ᱠᱷᱚᱱᱟᱜ ᱵᱚᱱ ᱧᱮᱞ ᱞᱮᱠᱷᱟᱡ 2014 ᱥᱚᱱ ᱦᱟᱹᱵᱤᱡ ᱟᱵᱚ ᱫᱚ ᱥᱟᱱᱛᱟᱞ ᱠᱟᱱᱟ ᱵᱚᱱ ᱢᱮᱱ ᱠᱟᱛᱮ ᱵᱟᱠᱚ ᱩᱨᱩᱢ ᱞᱮᱫ ᱵᱚᱱᱟ, ᱥᱮ ᱢᱤᱫᱴᱮᱡ ᱡᱟᱹᱛ ᱠᱟᱱᱟ ᱵᱚᱱ ᱢᱮᱱ ᱠᱟᱛᱮ ᱵᱟᱠᱚ ᱩᱨᱩᱢ ᱞᱮᱫ ᱵᱚᱱᱟ᱾ ᱡᱟᱦᱟᱱᱟᱜ ᱦᱩᱭᱩᱜ ᱛᱟᱠᱚ ᱜᱮ ᱟᱵᱚ ᱪᱮᱛᱟᱱ ᱨᱮᱜᱮ ᱩᱱᱠᱩᱣᱟᱜ ᱨᱟᱸᱜᱟᱣ ᱫᱚᱠᱚ ᱡᱷᱟᱲᱟᱣᱮᱫ ᱛᱟᱦᱮᱱᱟ᱾ ᱟᱨ ᱚᱱᱠᱟ ᱫᱟᱜ ᱞᱮᱠᱟ ᱟᱵᱚ ᱫᱚ 1855, ᱢᱮᱛᱟᱜ ᱢᱮ 1847 ᱥᱚᱱ ᱠᱷᱚᱡ ᱟᱵᱚ ᱪᱮᱛᱟᱱ ᱨᱮ ᱱᱟᱦᱟᱪᱟᱨ ᱤᱝᱨᱮᱡᱽ ᱥᱚᱨᱠᱟᱨ ᱢᱟᱭ ᱥᱩᱨᱩᱣᱟᱛ ᱦᱚᱴᱚ ᱠᱟᱫᱟ, ᱠᱷᱟᱹᱞᱤ ᱩᱱᱤ ᱫᱚᱭ ᱮᱦᱚᱵ ᱦᱚᱴᱚ ᱠᱟᱫᱟ᱾ ᱱᱤᱛᱚᱜ ᱱᱚᱣᱟ ᱫᱤᱥᱚᱢ ᱨᱮ ᱟᱨᱦᱚᱸ ᱱᱟᱣᱟᱱ ᱠᱚ ᱤᱝᱨᱮᱡᱽ ᱥᱚᱨᱠᱟᱨ ᱟᱵᱚ ᱪᱮᱛᱟᱱ ᱨᱮ ᱚᱱᱠᱟᱱᱟᱜ ᱠᱚ ᱩᱫᱩᱜ ᱠᱮᱫᱟ᱾ ᱮᱱᱦᱚᱸ ᱩᱱᱠᱩ ᱠᱚ ᱞᱟᱹᱜᱤᱫ ᱛᱮ ᱟᱵᱚ ᱵᱟᱵᱚᱱ ᱟᱵᱫᱷᱟᱱ ᱞᱮᱱᱟ ᱡᱮ ᱱᱚᱣᱟ ᱫᱤᱱ ᱫᱚ ᱱᱚᱝᱠᱟᱱᱟᱜ ᱠᱟᱱᱟ, ᱥᱮ ᱯᱟᱹᱴᱷᱩᱣᱟᱹ ᱥᱟᱶᱛᱟ ᱡᱟᱣᱜᱮ ᱢᱟᱹᱡᱷᱤ ᱯᱟᱨᱟᱱᱤᱠ ᱪᱮᱛᱟᱱ ᱨᱮ ᱱᱚᱣᱟ ᱠᱚ ᱜᱟᱞᱢᱟᱨᱟᱣ ᱫᱚᱦᱚᱭᱟ ᱵᱟᱝ᱾ ᱡᱮ ᱜᱟᱯᱟᱣᱟᱜ ᱫᱤᱱ ᱨᱮᱫᱚ ᱟᱞᱚᱯᱮ ᱠᱟᱹᱢᱤ ᱛᱟᱵᱚᱱᱟ ᱥᱮ ᱱᱟᱞᱦᱟ ᱛᱩᱢᱟᱹᱞ ᱦᱚᱸ ᱟᱞᱚᱯᱮ ᱪᱟᱞᱟᱜᱼᱟ᱾ ᱛᱚ ᱩᱱᱠᱤᱱ ᱧᱩᱛᱩᱢ ᱛᱮ ᱢᱤᱫ ᱫᱤᱱ ᱵᱚᱱ ᱮᱵᱥᱮᱱ ᱞᱟᱜᱟ ᱞᱮᱜᱮ, ᱮᱸᱰᱮᱠᱷᱟᱱ ᱟᱵᱚ ᱥᱩᱨ ᱥᱩᱨ ᱨᱮᱱ ᱱᱩᱠᱩ ᱢᱮᱡᱳ ᱡᱟᱹᱛ ᱠᱚ ᱦᱮᱱᱟᱜ ᱠᱚᱣᱟ, ᱩᱱᱠᱩ ᱠᱚᱦᱚᱸ ᱠᱚ ᱵᱩᱡᱷᱟᱹᱣᱟ ᱵᱟᱝ ᱥᱟᱹᱨᱤᱜᱮ ᱱᱩᱠᱩ ᱫᱚ ᱱᱚᱣᱟ ᱫᱤᱱ ᱠᱟᱱ ᱛᱟᱠᱚᱣᱟ ᱢᱮᱱ ᱠᱟᱛᱮ᱾ ᱟᱨ ᱞᱚᱜᱮ ᱞᱚᱜᱮ ᱜᱮ ᱱᱮᱛᱟᱨ ᱢᱟ ᱥᱳᱥᱟᱞ ᱢᱤᱰᱤᱭᱟ ᱨᱮ ᱡᱚᱛᱚ ᱦᱚᱲ ᱠᱚ ᱜᱟᱛᱮᱜ ᱠᱟᱱᱟ, ᱥᱮᱛᱟᱜ ᱞᱮᱱᱠᱷᱟᱱ ᱜᱮ ᱢᱳᱵᱟᱭᱤᱞ ᱠᱚ ᱥᱟᱵ ᱮᱫᱟ, ᱟᱨ ᱟᱹᱭᱩᱵ ᱞᱮᱱᱠᱷᱟᱱ ᱢᱳᱵᱟᱭᱤᱞ ᱜᱮ᱾ ᱛᱚ ᱩᱱ ᱥᱚᱢᱚᱭ ᱠᱚ ᱧᱮᱞ ᱛᱟᱵᱚᱱᱟ ᱵᱟᱝ ᱱᱚᱝᱠᱟ ᱫᱚ ᱱᱩᱠᱩᱣᱟᱜ ᱫᱚ ᱱᱚᱜᱼᱚᱭ ᱱᱚᱝᱠᱟ ᱠᱟᱱ ᱛᱟᱠᱚᱣᱟ᱾ ᱵᱟᱰᱟᱭ ᱛᱩᱞᱩᱡ ᱵᱟᱝ ᱵᱟᱰᱟᱭ ᱦᱩᱭ ᱠᱟᱱ ᱛᱟᱦᱮᱱᱟ᱾ ᱛᱚ ᱥᱚᱨᱠᱟᱨ ᱚᱱᱟ ᱠᱷᱟᱹᱛᱤᱨ ᱛᱮ ᱱᱤᱛᱚᱜ ᱟᱯᱮ ᱠᱚᱴᱷᱮᱱ ᱱᱤᱭᱟᱹ ᱜᱮ ᱟᱨᱫᱟᱥᱚᱜ ᱠᱟᱱᱟ, ᱵᱚᱞᱮ ᱡᱮᱢᱚᱱ ᱯᱮ ᱵᱩᱡᱷᱟᱹᱣ᱾ ᱛᱚᱵᱮ ᱚᱠᱟ ᱠᱚ ᱮᱠᱡᱤᱠᱤᱭᱩᱴᱤᱵᱷ ᱨᱮ ᱜᱟᱯᱟᱞᱢᱟᱨᱟᱣ ᱞᱮᱱ, ᱚᱱᱟ ᱡᱤᱱᱤᱥ ᱛᱤᱦᱤᱧ ᱟᱵᱚ ᱯᱩᱥᱴᱟᱹᱣ ᱛᱮᱵᱚᱱ ᱵᱩᱡᱷᱟᱹᱣ ᱠᱮᱫᱟ᱾ ᱢᱤᱫ ᱵᱟᱨ ᱥᱚᱞᱦᱟ ᱠᱟᱛᱷᱟ ᱠᱚ ᱱᱚᱣᱟ ᱠᱚ, ᱟᱫᱚ ᱚᱱᱟᱛᱮ ᱟᱵᱚ ᱵᱚᱱ ᱢᱟᱱᱟᱣ ᱵᱟᱛᱟᱣᱟ᱾ ᱟᱨ ᱥᱟᱶᱛᱮ ᱱᱚᱣᱟ ᱪᱮᱱᱮᱞ ᱨᱮ ᱡᱩᱫᱤ ᱵᱚᱱ ᱱᱟᱣᱟ ᱜᱮ ᱠᱷᱟᱱ, ᱫᱟᱭᱟ ᱠᱟᱛᱮ ᱵᱚᱱ ᱥᱟᱵᱥᱠᱨᱟᱭᱤᱵ, ᱞᱟᱭᱤᱠ ᱟᱨ ᱥᱮᱭᱟᱨ, ᱡᱟᱛᱮ ᱡᱚᱛᱚ ᱦᱚᱲ ᱱᱚᱣᱟ ᱠᱚ ᱠᱟᱛᱷᱟ ᱵᱚᱱ ᱵᱩᱡᱷᱟᱹᱣ ᱫᱟᱲᱮᱭᱟᱜ ᱥᱮ ᱵᱚᱱ ᱵᱟᱰᱟᱭ ᱫᱟᱲᱮᱭᱟᱜ᱾ ᱢᱟ ᱛᱚᱵᱮ ᱡᱚᱦᱟᱨ᱾